ᱚᱱᱠᱟ ᱠᱚ ᱜᱮᱫᱟ, ᱵᱟᱲᱟᱭ ᱜᱮᱭᱟᱢ? ᱜᱮᱫᱟ ᱵᱟᱲᱟᱭ, ᱩᱲᱤ ᱛᱷᱩᱲᱤ ᱞᱟᱦᱟ ᱵᱟᱲᱟᱭ ᱠᱟᱱᱟ ᱜᱮᱜᱮᱫ᱾ ᱦᱮ ᱜᱟᱭᱥ, ᱜᱩᱰ ᱢᱚᱨᱱᱤᱝ᱾ ᱪᱮᱫ ᱞᱮᱠᱟ ᱦᱮᱱᱟᱜ ᱵᱟᱲᱟ ᱯᱮᱭᱟ ᱥᱟᱱᱟᱢ ᱠᱚ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱠᱮᱵᱚᱞ ᱜᱤᱧ ᱵᱮᱨᱮᱫ ᱮᱱᱟ ᱤᱧ ᱦᱚᱸ᱾ ᱱᱤᱛᱚᱜ ᱵᱟᱡᱟᱜ ᱠᱟᱱᱟ 6:30᱾ 6:30 ᱠᱷᱚᱱ ᱤᱧ ᱵᱮᱨᱮᱫᱚᱜ ᱠᱟᱱᱟ ᱤᱧ ᱦᱚᱸ᱾ ᱟᱫᱚ ᱵᱮᱨᱮᱫ ᱠᱟᱛᱮ ᱫᱟᱹᱛᱟᱹᱱᱤ ᱦᱩᱭᱩᱜ ᱠᱟᱱᱟ ᱱᱤᱛᱚᱜ ᱫᱚ᱾ ᱫᱟᱹᱛᱟᱹᱱᱤ ᱵᱟᱲᱟ ᱠᱟᱛᱮ ᱪᱮᱫ ᱠᱚ ᱪᱮᱠᱟᱭ ᱦᱩᱭᱩᱜᱼᱟ, ᱡᱚᱛᱚᱧ ᱧᱮᱞ ᱦᱚᱪᱚ ᱵᱟᱲᱟ ᱯᱮᱭᱟ ᱱᱤᱛᱚᱜ᱾ ᱫᱟᱹᱛᱟᱹᱱᱤ ᱥᱟᱯᱷᱟ ᱞᱮᱱ ᱜᱤᱧ, ᱛᱟᱨᱯᱚᱨᱮ ᱪᱮᱫ ᱠᱚ ᱠᱟᱹᱢᱤ ᱦᱩᱭᱩᱜᱼᱟ ᱧᱮᱞ ᱦᱚᱪᱚ ᱯᱮᱭᱟᱹᱧ᱾ ᱦᱮᱭ ᱨᱤᱢᱤᱞ, ᱪᱮᱫ ᱮᱢ ᱪᱮᱠᱟᱭ ᱫᱟᱭᱟ? ᱫᱟᱹᱛᱟᱹᱱᱤ ᱥᱟᱯᱷᱟ ᱵᱟᱲᱟ ᱠᱟᱛᱮ ᱱᱤᱛᱚᱜ ᱫᱚ ᱪᱩᱞᱦᱟᱹ ᱥᱮᱫ ᱤᱧ ᱫᱩᱲᱩᱵ ᱟᱠᱟᱱᱟ᱾ ᱵᱟᱹᱦᱩ ᱦᱟᱸᱜ ᱪᱮᱫ ᱠᱟᱹᱢᱤ ᱦᱚᱪᱚᱭᱤᱫᱤᱧᱟ ᱦᱟᱸᱜ, ᱵᱟᱹᱧ ᱠᱟᱹᱢᱤ ᱛᱟᱭᱟ ᱦᱟᱸᱜ᱾ ᱪᱮᱫ ᱮᱢ ᱟᱹᱜᱩ ᱠᱮᱫᱟ ᱱᱤᱭᱟᱹ ᱫᱚ? ᱪᱮᱫ ᱠᱟᱱᱟ ᱩᱛᱩᱣᱟᱜ? ᱱᱤᱛᱚᱜ ᱫᱟᱠᱟᱭ ᱪᱚᱸᱫᱟ ᱠᱮᱫᱟ, ᱪᱟᱣᱞᱮ ᱠᱚᱭ ᱠᱷᱟᱫᱽᱞᱮ ᱞᱟᱹᱜᱤᱫ᱾ ᱠᱷᱟᱫᱽᱞᱮᱭᱮᱫᱟ ᱪᱟᱣᱞᱮ᱾ ᱪᱟᱣᱞᱮ ᱠᱷᱟᱫᱽᱞᱮᱭᱮᱫᱟ᱾ ᱥᱟᱦᱟᱱᱮᱢ ᱟᱹᱜᱩ ᱠᱟᱫᱟ, ᱞᱚᱦᱚᱫ ᱞᱚᱦᱚᱫ ᱥᱟᱦᱟᱱᱮ ᱟᱹᱜᱩ ᱠᱟᱫᱟ᱾ ᱵᱟᱝ ᱞᱚᱦᱚᱫᱼᱟ ᱥᱮ? ᱵᱩᱥᱩᱵ ᱥᱟᱦᱟᱱ ᱛᱮᱞᱤᱧ ᱴᱷᱮᱠᱟᱣᱟ, ᱵᱩᱥᱩᱵ ᱥᱟᱦᱟᱱ᱾ ᱟᱞᱮ ᱥᱮᱫ ᱫᱚ ᱵᱩᱥᱩᱵ ᱥᱟᱦᱟᱱ ᱜᱮᱠᱚ ᱴᱷᱮᱠᱟᱣ ᱵᱟᱲᱟᱭᱟ ᱡᱟᱹᱥᱛᱤ ᱫᱚ, ᱵᱟᱹᱱᱩᱜ ᱛᱟᱞᱮᱭᱟ᱾ ᱪᱩᱞᱦᱟᱹ ᱵᱟᱝ ᱡᱩᱞᱩᱜ ᱠᱟᱱᱟ, ᱪᱩᱞᱦᱟᱹ ᱚᱫᱟ ᱚᱫᱟ ᱵᱩᱥᱩᱵ ᱠᱟᱱᱟ᱾ ᱵᱷᱮᱠᱥᱤᱱ ᱯᱮ ᱦᱟᱛᱟᱣ ᱠᱮᱫᱟ ᱞᱤ? ᱦᱮᱸ? ᱵᱷᱮᱠᱥᱤᱱ ᱯᱮ ᱦᱟᱛᱟᱣ ᱠᱮᱫᱟ? ᱵᱟᱪᱚᱭᱟ, ᱩᱱ ᱦᱤᱞᱳᱜ ᱢᱟᱞᱮ ᱨᱩᱣᱟᱹᱲ ᱦᱮᱡ ᱮᱱ᱾ ᱟᱨ ᱛᱤᱥᱚᱜ ᱯᱮ ᱦᱟᱛᱟᱣᱟ ᱟᱫᱚ? ᱫᱮᱵᱤ ᱯᱚᱨᱮ᱾ ᱫᱮᱵᱤ ᱯᱚᱨᱮ᱾ ᱦᱮᱸ᱾ ᱥᱚᱱᱤᱪᱟᱨ ᱦᱤᱞᱳᱜ ᱵᱟᱨ ᱦᱚᱲ ᱞᱤᱧ ᱦᱟᱛᱟᱣᱟ᱾ ᱤᱧ ᱵᱟᱵᱟ ᱟᱨ ᱤᱧ᱾ ᱤᱧ ᱜᱚ ᱢᱟᱭ ᱦᱟᱛᱟᱣ ᱟᱠᱟᱫ᱾ ᱦᱮᱸ, ᱱᱤᱭᱟᱹ ᱥᱚᱱᱤᱪᱟᱨ ᱛᱟᱦᱞᱮ ᱦᱩᱭᱩᱜᱼᱟ? ᱦᱮᱸ, ᱜᱟᱯᱟ ᱢᱮᱭᱟᱝ᱾ ᱛᱮᱦᱮᱧ ᱢᱟ ᱵᱤᱥᱟᱹᱫ ᱵᱟ᱾ ᱦᱮᱸ, ᱥᱩᱠᱩᱞ ᱥᱚᱱᱤᱪᱟᱨ᱾ ᱩᱱ ᱦᱤᱞᱳᱜ ᱢᱟ ᱚᱱᱠᱟ ᱢᱮᱱ ᱠᱮᱫ ᱢᱮ ᱫᱮᱵᱤ ᱯᱚᱨᱮ᱾ ᱟᱫᱚ ᱪᱟᱞᱟᱜ ᱦᱩᱭᱩᱜᱼᱟ ᱛᱟᱦᱞᱮ ᱩᱱ ᱦᱤᱞᱳᱜ ᱥᱚᱱᱤᱪᱟᱨ ᱦᱤᱞᱳᱜ᱾ ᱳᱭ! ᱯᱟᱜᱽᱞᱳ! ᱢᱮᱱ ᱪᱮᱫ ᱨᱮ ᱫᱮᱡ ᱢᱮ ᱞᱟᱹᱜᱤᱫ ᱢᱮ? ᱦᱮᱸ? ᱢᱮᱱ ᱫᱮᱡ ᱢᱮᱭᱟᱭ ᱱᱟ ᱚᱱᱟ ᱨᱮ᱾ ᱟᱫᱚ ᱫᱟᱠᱟ ᱩᱛᱩ ᱤᱥᱤᱱ ᱢᱚᱫᱽᱫᱷᱮ ᱨᱮᱜᱮ ᱟᱨ ᱠᱤᱪᱷᱩᱴᱟ ᱵᱟᱹᱠᱤ ᱦᱮᱱᱟᱜᱼᱟ᱾ ᱟᱫᱚ ᱤᱥᱤᱱ ᱵᱟᱲᱟ ᱠᱟᱛᱮ ᱡᱚᱢ ᱦᱩᱭᱩᱜᱼᱟ, ᱡᱚᱢ ᱵᱟᱲᱟ ᱠᱟᱛᱮ ᱪᱟᱞᱟᱜ ᱦᱩᱭᱩᱜᱼᱟ ᱵᱷᱮᱱᱛᱨᱟ ᱢᱳᱲ, ᱟᱫᱷᱟᱨ ᱠᱟᱨᱰ, ᱵᱷᱳᱴ ᱪᱷᱚᱵᱤ ᱡᱮᱨᱚᱠᱥ᱾ ᱪᱮᱫᱟᱜ ᱥᱮ ᱵᱷᱮᱠᱥᱤᱱ ᱵᱟᱞᱮ ᱦᱟᱛᱟᱣ ᱠᱟᱫᱟ ᱵᱟᱝ, ᱵᱷᱮᱠᱥᱤᱱ ᱞᱮ ᱦᱟᱛᱟᱣᱟ, ᱥᱚᱱᱤᱪᱟᱨ ᱦᱤᱞᱳᱜ ᱵᱷᱮᱠᱥᱤᱱ ᱢᱮᱱᱟᱜ ᱛᱟᱞᱮᱭᱟ᱾ ᱱᱤᱛᱚᱜ ᱫᱚ ᱠᱤᱪᱷᱩ ᱨᱟᱱ ᱛᱮᱭᱟᱨ ᱦᱩᱭᱩᱜᱼᱟ, ᱱᱤᱛᱚᱜ ᱫᱚ ᱨᱟᱱ ᱜᱩᱸᱰᱟᱹᱭ ᱦᱩᱭᱩᱜᱼᱟ᱾ ᱫᱮᱞᱟ ᱞᱟᱦᱟ ᱥᱮᱫ ᱤᱧ ᱧᱮᱞ ᱦᱚᱪᱚᱭᱮᱫ ᱯᱮᱭᱟ᱾ ᱦᱚᱸᱜᱼᱚᱭ ᱱᱤᱭᱟᱹ ᱠᱚ ᱢᱮᱛᱟᱜᱼᱟ ᱰᱟᱝᱨᱟ ᱠᱟᱴᱟ ᱟᱲᱟᱜ᱾ ᱱᱤᱭᱟᱹ ᱥᱤᱫ ᱠᱟᱛᱮ ᱵᱷᱟᱡᱟ, ᱚᱠᱚᱭ ᱫᱚ ᱵᱷᱟᱡᱟ ᱦᱚᱸᱠᱚ ᱡᱚᱢᱟ, ᱚᱠᱚᱭ ᱫᱚ ᱵᱮᱨᱮᱞ ᱛᱮᱦᱚᱸ ᱠᱚ ᱡᱚᱢᱟ ᱨᱤᱫ ᱠᱟᱛᱮ ᱫᱟᱜ ᱥᱟᱶᱛᱮ᱾ ᱤᱧ ᱫᱚ ᱨᱤᱫ ᱠᱟᱛᱮ ᱫᱟᱜ ᱥᱟᱶ ᱛᱮᱜᱮ ᱧᱩᱭᱤᱧ ᱢᱮᱱᱫᱟ᱾ ᱰᱟᱝᱨᱟ ᱠᱟᱴᱟ ᱟᱜᱮ ᱧᱩ᱾ ᱟᱭᱢᱟ ᱩᱛᱟᱹᱨᱤᱧ ᱥᱤᱫ ᱠᱮᱫᱟ, ᱯᱨᱟᱭ ᱢᱤᱫ ᱜᱤᱞᱟᱹᱥ ᱜᱟᱱ ᱦᱩᱭᱩᱜᱼᱟ᱾ ᱫᱟᱜ ᱨᱮ ᱢᱮᱥᱟᱞ ᱞᱮᱠᱷᱟᱱ ᱢᱤᱫ ᱜᱤᱞᱟᱹᱥ ᱦᱩᱭᱩᱜᱼᱟ᱾ ᱛᱚ ᱟᱹᱨᱩᱵ ᱥᱟᱯᱷᱟ ᱠᱟᱛᱮ ᱤᱱᱟᱹ ᱠᱚᱜᱮᱧ ᱨᱤᱫ ᱜᱩᱸᱰᱟᱹᱭᱟ ᱦᱟᱸᱜ ᱜᱤᱞᱟᱹᱥ ᱨᱮ᱾ ᱜᱤᱞᱟᱹᱥ ᱨᱮ ᱠᱟᱹᱭᱫᱟᱹ ᱛᱮᱧ ᱨᱤᱫ ᱫᱟ᱾ ᱤᱱᱟᱹ ᱫᱚ ᱵᱚᱞᱮ ᱦᱟᱲᱟᱢ ᱦᱚᱲ ᱠᱚᱠᱚ ᱞᱟᱹᱭᱟ ᱢᱟᱭᱟᱢ ᱵᱚᱞᱮ ᱡᱟᱹᱥᱛᱤ ᱛᱟᱠᱚᱣᱟ, ᱥᱟᱨᱦᱟᱜ ᱛᱟᱠᱚᱣᱟ᱾ ᱰᱟᱝᱨᱟ ᱠᱟᱴᱟ ᱚᱱᱟ ᱥᱟᱠᱟᱢ ᱨᱤᱫ ᱠᱟᱛᱮ ᱱᱚᱝᱠᱟ ᱠᱚ ᱧᱩ ᱞᱮᱠᱷᱟᱡ᱾ ᱟᱫᱚ ᱚᱱᱟᱛᱮ ᱤᱧ ᱦᱚᱸ ᱚᱱᱟ ᱴᱤᱯᱥ ᱤᱧ ᱯᱷᱚᱞᱳᱭᱮᱫᱟ᱾ ᱟᱜᱮ ᱧᱩᱭᱟᱢ ᱟᱢ ᱦᱚᱸ? ᱱᱚᱜᱼᱚᱭ ᱱᱟᱥᱮᱭᱟᱜ᱾ ᱱᱤᱛᱚᱜ ᱫᱚ ᱫᱟᱠᱟ ᱡᱚᱢ ᱠᱟᱛᱮ ᱛᱷᱚᱲᱟ ᱞᱤᱧ ᱡᱤᱨᱟᱹᱣ ᱵᱟᱲᱟᱭᱮᱱᱟ᱾ ᱱᱤᱛᱚᱜ ᱫᱚ ᱚᱲᱟᱜ ᱟᱹᱰᱤ ᱜᱮ ᱢᱟᱹᱭᱞᱟᱹᱣ ᱠᱟᱱ ᱛᱟᱞᱮᱭᱟ, ᱚᱱᱟ ᱚᱲᱟᱜ ᱞᱮ ᱥᱟᱯᱷᱟᱭ ᱞᱟᱹᱜᱤᱫ ᱵᱚᱞᱮ᱾ ᱱᱤᱛᱚᱜ ᱠᱟᱱ ᱪᱟᱸᱫᱣᱟ ᱠᱚ ᱫᱷᱩᱲᱤᱣ ᱠᱟᱱᱟ, ᱛᱚᱥᱚᱠ ᱠᱚ ᱢᱟᱹᱭᱞᱟᱹᱣ ᱠᱟᱱᱟ, ᱚᱱᱟ ᱠᱚ ᱫᱟᱞ ᱥᱟᱯᱷᱟᱭ ᱦᱩᱭᱩᱜᱼᱟ᱾ ᱛᱟᱨᱯᱚᱨᱮ ᱢᱤᱫᱴᱮᱡ ᱜᱮ ᱪᱮᱫ ᱠᱟ ᱥᱤᱢ ᱤᱭᱟᱹ ᱠᱟᱱ ᱜᱮ ᱠᱚ ᱱᱚᱛᱮᱧ ᱫᱚᱦᱚ ᱠᱟᱜᱼᱟ᱾ ᱪᱷᱮ, ᱟᱹᱰᱤ ᱠᱟᱡᱟᱠ ᱢᱟᱹᱭᱞᱟᱹᱣ ᱠᱟᱱ ᱛᱟᱞᱮᱭᱟ ᱚᱱᱟ ᱪᱮᱛᱟᱱ ᱨᱮᱱᱟᱜ ᱤᱭᱟᱹ᱾ ᱠᱳᱱᱳ ᱨᱚᱠᱚᱢ ᱡᱚᱜ ᱥᱟᱯᱷᱟ ᱠᱟᱜ ᱦᱩᱭᱩᱜᱼᱟ᱾ ᱚᱲᱟᱜ ᱵᱷᱤᱛᱨᱤ ᱨᱮᱜᱮ ᱫᱷᱩᱲᱩ ᱠᱚᱞᱮ ᱫᱚᱦᱚ ᱵᱟᱲᱟ ᱠᱟᱜ ᱠᱟᱱᱟ᱾ ᱱᱚᱜᱼᱚᱭ ᱛᱟᱞᱮ ᱫᱚᱦᱚᱣᱟᱜ ᱠᱚ᱾ ᱫᱚᱦᱚᱭ ᱢᱮ ᱚᱱᱛᱮ ᱨᱮᱜᱮ, ᱚᱨ ᱤᱫᱤ ᱠᱟᱜ ᱢᱮ᱾ ᱚᱱᱟ ᱫᱚ ᱛᱟᱦᱮᱸ ᱦᱚᱪᱚᱣᱟᱱ, ᱟᱞᱚᱢ ᱨᱟᱠᱟᱵ ᱴᱷᱤᱠᱚᱜᱼᱟ, ᱵᱟᱝᱠᱷᱟᱱ ᱵᱟᱹᱲᱤᱡᱚᱜᱼᱟ᱾ ᱟᱞᱚᱢ ᱤᱭᱟᱹᱭᱟ, ᱟᱞᱚᱢ ᱤᱭᱟᱹᱭᱟ, ᱟᱫᱚ ᱵᱟᱹᱲᱤᱡ ᱠᱟᱛᱷᱟ ᱵᱟᱹᱲᱤᱡ ᱦᱚᱪᱚᱣᱟᱱ᱾ ᱠᱳᱱᱳ ᱨᱚᱠᱚᱢ ᱦᱮᱱᱟᱜᱼᱟ᱾ ᱛᱟᱦᱮᱸ ᱦᱚᱪᱚᱣᱟᱱ, ᱛᱟᱦᱮᱸ ᱦᱚᱪᱚᱣᱟᱱ, ᱛᱟᱦᱮᱸ ᱦᱚᱪᱚᱣᱟᱱ, ᱤᱱᱠᱟ ᱜᱮ ᱛᱟᱦᱮᱸ ᱦᱚᱪᱚᱣᱟᱱ, ᱵᱟᱝᱠᱷᱟᱱ ᱫᱚ ᱨᱟᱹᱯᱩᱫᱚᱜᱼᱟ᱾ ᱚᱱᱟ ᱡᱟᱜᱮ ᱦᱮᱱᱟᱜᱼᱟ, ᱵᱟᱧᱪᱟᱣ ᱦᱮᱱᱟᱜᱼᱟ ᱛᱷᱚᱲᱟ ᱜᱟᱱ᱾ ᱜᱟᱛᱮ ᱠᱚ, ᱪᱮᱱᱮᱞ ᱨᱮᱯᱮ ᱱᱟᱣᱟ ᱜᱮ ᱠᱷᱟᱡ ᱥᱟᱵᱥᱠᱨᱟᱭᱤᱵ ᱠᱟᱛᱟᱞᱤᱧ ᱯᱮ, ᱵᱷᱤᱰᱤᱭᱳ ᱞᱟᱭᱤᱠ ᱛᱤᱧ ᱯᱮ, ᱥᱮᱭᱟᱨ ᱛᱤᱧ ᱯᱮ, ᱤᱱᱟᱹᱜᱤᱧ ᱟᱥᱚᱜ ᱠᱟᱱᱟ ᱟᱯᱮ ᱴᱷᱮᱡ᱾ ᱚᱱᱟ ᱠᱚ ᱡᱚᱛᱚ ᱩᱰᱩᱠ ᱪᱟᱵᱟᱭ ᱢᱮ, ᱡᱚᱛᱚ ᱡᱟ ᱦᱮᱱᱟᱜᱼᱟ ᱡᱚᱛᱚ, ᱡᱮᱢᱚᱱᱮᱢ ᱩᱰᱩᱠ ᱪᱟᱵᱟ ᱠᱟᱫᱟ ᱦᱚᱸᱜᱼᱚᱭ ᱤᱱᱟᱹ ᱞᱮᱠᱟ, ᱚᱱᱮ ᱚᱱᱠᱟ ᱡᱚᱛᱚ ᱩᱰᱩᱠ ᱪᱟᱵᱟᱭ ᱢᱮ᱾ ᱟᱨ ᱵᱟᱝᱠᱷᱟᱡ ᱫᱚ ᱡᱚᱛᱚ ᱴᱷᱤᱠ ᱜᱮᱭᱟ᱾ ᱢᱟ ᱛᱟᱦᱞᱮ ᱥᱟᱯᱷᱟ ᱛᱟᱞᱮ ᱢᱮ, ᱦᱮᱸ? ᱤᱧ ᱫᱚ ᱵᱷᱮᱱ ᱛᱮᱞᱮ ᱪᱟᱞᱟᱣ ᱦᱮᱡ ᱞᱮᱱ ᱜᱮ᱾ ᱟᱹᱰᱤᱢ ᱫᱟᱲᱮᱭᱟᱜ ᱠᱟᱱᱟ, ᱟᱹᱰᱤ᱾ ᱢᱟ ᱜᱮᱫ ᱢᱮ, ᱢᱟ ᱜᱮᱫ ᱢᱮ᱾ ᱚᱠᱟᱴᱟᱜ ᱵᱟᱭ ᱫᱟᱲᱮᱭᱟᱜᱼᱟ, ᱚᱱᱟ ᱠᱟᱹᱢᱤ ᱞᱟᱦᱟ ᱵᱟᱲᱟᱭᱟ᱾ ᱪᱚᱜᱚᱜ ᱢᱮ᱾ ᱚᱱᱠᱟ ᱠᱚ ᱜᱮᱫᱟ, ᱵᱟᱲᱟᱭ ᱜᱮᱭᱟᱢ? ᱜᱮᱫ ᱞᱟᱦᱟ ᱵᱟᱲᱟᱭᱟ, ᱟᱹᱣᱲᱤ ᱛᱷᱟᱹᱣᱲᱤ ᱞᱟᱦᱟ ᱵᱟᱲᱟᱭ ᱠᱟᱱᱟ ᱜᱮᱫ᱾ ᱟᱢ ᱵᱟᱢ ᱜᱮᱫᱟ, ᱚᱱᱟᱛᱮᱧ ᱜᱮᱫ ᱮᱫᱟ᱾ ᱚᱱᱠᱟ ᱠᱚ ᱜᱮᱫᱟ᱾ ᱤᱧ ᱴᱷᱮᱱ ᱪᱮᱫ ᱯᱮ ᱜᱮᱜᱮᱫ? ᱜᱟᱛᱮ ᱠᱚ, ᱚᱲᱟᱜ ᱵᱷᱤᱛᱨᱤ ᱨᱮᱫᱚ ᱩᱱᱟᱹᱜ ᱞᱟᱭᱤᱴ ᱢᱟᱨᱥᱟᱞ ᱵᱟᱹᱱᱩᱜᱼᱟ, ᱚᱱᱟᱛᱮ ᱵᱷᱤᱰᱤᱭᱳ ᱠᱞᱤᱭᱟᱨ ᱵᱟᱝ ᱧᱮᱞᱚᱜ ᱠᱟᱱᱟ᱾ ᱛᱟᱦᱚᱧ ᱧᱮᱞ ᱦᱚᱪᱚᱭᱮᱫ ᱯᱮᱭᱟ᱾ ᱚᱱᱟ ᱞᱟᱹᱴᱩ ᱧᱚᱜᱟᱜ ᱴᱷᱮᱸᱜᱟ ᱫᱮᱱ ᱥᱮ, ᱱᱚᱛᱮ ᱜᱚᱞ ᱠᱟᱜ ᱢᱮ᱾ ᱟᱹᱰᱤ, ᱦᱮᱸ, ᱱᱤᱭᱟᱹ ᱵᱟᱨ ᱛᱷᱚᱲᱟ ᱠᱤᱪᱷᱩᱴᱟ ᱠᱞᱤᱭᱟᱨ ᱧᱮᱞᱚᱜ ᱠᱟᱱᱟ ᱯᱟᱥᱮᱡ᱾ ᱚᱲᱟᱜ ᱵᱷᱤᱛᱨᱤ ᱠᱷᱚᱡ ᱥᱟᱱᱟᱢ ᱞᱤᱧ ᱩᱰᱩᱠ ᱪᱟᱵᱟ ᱠᱟᱫᱟ ᱵᱟᱨᱦᱮ ᱨᱮ᱾ ᱵᱮᱜᱽ ᱠᱚ ᱟᱨ ᱜᱟᱫᱽᱞᱮ ᱠᱚ ᱡᱟ ᱦᱮᱱᱟᱜᱼᱟ ᱡᱚᱛᱚ᱾ ᱱᱤᱛᱚᱜ ᱵᱟᱪᱷᱟᱣ ᱫᱟ, ᱨᱟᱱ ᱠᱚ ᱛᱤᱱᱟᱹᱜ ᱜᱟᱱ ᱛᱟᱦᱮᱸ ᱞᱮᱱᱟ, ᱨᱟᱱ ᱵᱳᱛᱚᱞ ᱠᱚᱭ ᱵᱟᱪᱷᱟᱣ ᱡᱟᱣᱨᱟᱭᱮᱫᱟ, ᱢᱤᱫ ᱟᱲᱮᱭᱮᱫᱟᱭ᱾ ᱵᱟᱹᱱᱩᱜ ᱠᱷᱟᱡ ᱫᱚ ᱪᱟᱯᱟᱫ ᱜᱤᱰᱤ ᱠᱟᱜ ᱦᱩᱭᱩᱜᱼᱟ᱾ ᱥᱟᱥᱟᱝ ᱠᱚ ᱦᱮᱱᱟᱜᱼᱟ ᱟᱭᱢᱟ ᱩᱛᱟᱹᱨ ᱦᱟᱹᱵᱤ ᱡᱟᱹᱵᱤ ᱦᱮᱱ ᱛᱮᱱ᱾ ᱯᱟᱹᱣᱨᱟᱹ ᱠᱚ ᱪᱚᱸᱫᱟᱭᱮᱫᱟ ᱦᱟᱸᱜ ᱠᱮᱵᱚᱞ᱾ ᱤᱧ ᱜᱚᱜᱚᱭ ᱪᱚᱸᱫᱟᱭᱮᱫᱟ ᱯᱟᱹᱣᱨᱟᱹ᱾ ᱟᱞᱮ ᱥᱮᱫ, ᱟᱞᱮ ᱱᱚᱱᱛᱮ ᱫᱚ ᱜᱩᱲ ᱨᱮᱱᱟᱜ ᱯᱟᱹᱣᱨᱟᱹ ᱡᱟᱹᱥᱛᱤ ᱠᱚ ᱧᱩ ᱵᱟᱲᱟᱭᱟ ᱛᱮ ᱜᱩᱲ ᱨᱮᱱᱟᱜ ᱯᱟᱹᱣᱨᱟᱹ ᱞᱮ ᱛᱮᱭᱟᱨ ᱮᱫᱟ᱾ ᱵᱟᱝ ᱜᱳ? ᱜᱩᱲ ᱠᱚ ᱧᱩᱭᱟ ᱚᱱᱛᱮ ᱫᱚ᱾ ᱪᱮᱫ ᱠᱚ ᱛᱤᱡᱩ ᱠᱟᱫᱟ? ᱚᱱᱟ ᱤᱭᱟᱹ, ᱪᱮᱫ ᱠᱚ ᱢᱮᱛᱟᱜᱼᱟ? ᱦᱟᱹᱠᱩ ᱵᱟᱹᱲᱥᱤᱭᱟᱜ? ᱚᱱᱟ ᱫᱚᱠᱚ ᱢᱮᱛᱟᱜᱼᱟ ᱮᱠᱟᱝᱜᱤ᱾ ᱚᱱᱟ ᱜᱮ᱾ ᱵᱟᱝᱞᱟ ᱵᱷᱟᱥᱟ ᱛᱮᱠᱚ ᱢᱮᱛᱟᱜᱼᱟ ᱮᱠᱟᱝᱜᱤ᱾ ᱵᱟᱹᱲᱥᱤ ᱫᱚᱠᱟᱱ ᱠᱚᱨᱮ ᱧᱟᱢ ᱵᱟᱲᱟᱜᱼᱟ᱾ ᱚᱱᱟ ᱫᱚ ᱮᱠᱮᱱ ᱨᱮᱲᱮᱫ ᱠᱚ ᱵᱟᱹᱲᱥᱤᱭᱟ᱾ ᱵᱟᱹᱲᱥᱤᱭᱮᱫ ᱠᱚ ᱛᱟᱦᱮᱱᱟ ᱨᱮᱲᱮᱫ, ᱮᱠᱮᱱ ᱨᱮᱲᱮᱫ᱾ 1 ᱠᱮᱡᱤ, 2 ᱠᱮᱡᱤ ᱠᱟᱛᱮ ᱤᱧ ᱟᱹᱜᱩᱭᱮᱫ ᱠᱚ ᱛᱟᱦᱮᱱᱟ ᱠᱷᱟᱹᱲᱤ ᱠᱷᱚᱡ᱾ ᱱᱤᱛᱚᱜ ᱫᱚᱞᱤᱧ ᱥᱟᱯᱷᱟ ᱠᱮᱫᱟ, ᱥᱟᱯᱷᱟ ᱵᱟᱲᱟ ᱠᱟᱛᱮ ᱦᱚᱸᱜᱼᱚᱭ ᱡᱚᱜᱟᱣ ᱠᱟᱜ ᱠᱟᱱᱟ ᱱᱤᱛᱚᱜ᱾ ᱛᱚ ᱡᱚᱜᱟᱣ ᱠᱟᱛᱮ ᱫᱚᱦᱚ ᱠᱟᱹᱛᱤᱧ ᱢᱮ᱾ ᱱᱤᱛᱚᱜ ᱫᱚ ᱚᱲᱟᱜ ᱨᱮᱱᱟᱜ ᱠᱟᱹᱢᱤ ᱠᱚᱫᱚᱞᱤᱧ ᱥᱟᱹᱛ ᱠᱮᱫᱟ ᱛᱷᱚᱲᱟ ᱛᱷᱚᱲᱤ, ᱡᱟ ᱠᱟᱹᱢᱤᱭᱟᱜ ᱫᱚ᱾ ᱟᱨ ᱠᱤᱪᱨᱤᱡ ᱠᱚ ᱢᱟᱹᱭᱞᱟᱹᱣ ᱠᱟᱱ ᱛᱟᱦᱮᱱᱟ, ᱚᱱᱟ ᱠᱚᱞᱤᱧ ᱥᱟᱯᱷᱟ ᱠᱟᱫᱟ᱾ ᱚᱱᱟ ᱠᱚ ᱠᱟᱹᱢᱤ ᱫᱚᱞᱤᱧ ᱪᱟᱵᱟ ᱠᱮᱫᱟ᱾ ᱟᱫᱚ ᱱᱤᱛᱚᱜ ᱫᱚ ᱪᱮᱫ ᱞᱟᱝ ᱠᱟᱹᱢᱤᱭᱟ? ᱰᱟᱹᱵᱽᱨᱟᱹᱜ ᱟᱹᱞᱤᱧ ᱵᱚᱞᱮ, ᱰᱟᱹᱵᱽᱨᱟᱹ ᱥᱟᱯᱷᱟᱜ ᱟᱹᱞᱤᱧ᱾ ᱦᱮᱸ᱾ ᱟᱨ ᱤᱧ ᱦᱚᱸᱧ ᱪᱟᱞᱟᱣ ᱦᱮᱡ ᱮᱱᱟ ᱤᱭᱟᱹᱛᱮ, ᱪᱮᱫ ᱠᱚ ᱢᱮᱛᱟᱜᱼᱟ, ᱟᱫᱷᱟᱨ ᱠᱟᱨᱰ ᱟᱨ ᱵᱷᱳᱴ ᱪᱷᱚᱵᱤ ᱡᱮᱨᱚᱠᱥ, ᱡᱮᱨᱚᱠᱥ ᱟᱹᱜᱩ ᱠᱤᱫᱟᱹᱧ᱾ ᱚᱠᱟᱨᱮᱢ ᱫᱚᱦᱚ ᱠᱟᱫᱟ? ᱫᱚᱦᱚ ᱠᱟᱜ ᱟᱹᱧ ᱚᱸᱰᱮ ᱜᱮ᱾ ᱚ᱾ ᱟᱫᱚ ᱚᱱᱟ ᱠᱚᱫᱚ ᱵᱷᱤᱰᱤᱭᱳ ᱫᱚ ᱵᱟᱹᱧ ᱛᱮᱭᱟᱨ ᱞᱮᱫᱟ, ᱪᱮᱫᱟᱜ ᱥᱮ ᱵᱮᱴᱟᱨᱤ ᱞᱳᱭᱮᱱ ᱛᱤᱧᱟ ᱛᱟᱛᱮ ᱜᱮ᱾ ᱟᱫᱚ ᱚᱱᱟᱛᱤᱧ ᱢᱮᱱᱫᱟ ᱢᱳᱵᱟᱭᱤᱞ ᱫᱚ ᱪᱟᱨᱡᱽ ᱨᱮᱧ ᱜᱩᱛᱩ ᱦᱚᱴᱚ ᱠᱟᱜᱼᱟ ᱟᱨᱤᱧ ᱪᱟᱞᱟᱣ ᱦᱤᱡᱩᱜᱼᱟ ᱤᱧ ᱢᱚᱛᱚᱡ᱾ ᱚᱱᱟᱛᱮ ᱤᱧ ᱢᱚᱛᱚᱡ ᱤᱧ ᱪᱟᱞᱟᱣ ᱮᱱᱟ, ᱢᱳᱵᱟᱭᱤᱞ ᱠᱚᱫᱚ ᱪᱮᱫ ᱦᱚᱸ ᱵᱟᱹᱧ ᱤᱫᱤ ᱛᱚᱨᱟ ᱞᱮᱫᱟ᱾ ᱟᱫᱚ ᱚᱱᱟ ᱧᱮᱞᱮᱫ ᱛᱟᱭᱟ ᱨᱟᱱ, ᱪᱮᱫ ᱠᱚ ᱨᱟᱱ ᱪᱟᱵᱟᱣ ᱟᱠᱟᱱ ᱛᱟᱭᱟ, ᱚᱱᱟ ᱠᱚ ᱨᱟᱱ ᱟᱨᱦᱚᱸ ᱟᱹᱜᱩᱣᱟᱭ ᱦᱩᱭᱩᱜᱼᱟ᱾ ᱱᱤᱛᱚᱜ ᱫᱚ ᱰᱟᱹᱵᱽᱨᱟᱹ ᱥᱟᱯᱷᱟ ᱦᱩᱭᱱᱟ᱾ ᱱᱤᱛᱚᱜ ᱫᱚ ᱪᱮᱫ ᱞᱤᱧ ᱪᱤᱠᱟᱹᱭᱟ, ᱱᱤᱛᱚᱜ ᱫᱚ ᱵᱟᱹᱞᱤᱧ ᱥᱚᱪ ᱠᱟᱫᱟ᱾ ᱱᱤᱛᱚᱜ ᱫᱚ ᱠᱮᱵᱚᱞ ᱜᱮ ᱛᱤᱠᱤᱱ ᱵᱮᱞᱟ ᱫᱟᱠᱟ ᱞᱤᱧ ᱡᱚᱢ ᱥᱟᱹᱛ ᱠᱮᱫᱟ᱾ ᱡᱚᱢ ᱥᱟᱹᱛ ᱵᱟᱲᱟ ᱠᱟᱛᱮ ᱱᱚᱜᱼᱚᱭ ᱛᱷᱟᱹᱨᱤ ᱠᱚᱭ ᱜᱟᱥᱟᱣ ᱟᱹᱜᱩᱭ ᱞᱟᱹᱜᱤᱫ᱾ ᱯᱚᱨᱮ ᱪᱮᱫ ᱪᱤᱠᱟᱹᱭ ᱦᱩᱭᱩᱜ ᱠᱟᱱᱟ ᱫᱮᱠᱷᱟ ᱡᱟᱵᱮ᱾ ᱫᱟᱠᱟ ᱡᱚᱢ ᱞᱮᱠᱷᱟᱡ ᱫᱚ ᱛᱷᱚᱲᱟ ᱟᱞᱥᱤᱭᱟᱹ ᱧᱚᱜ ᱟᱹᱭᱠᱟᱹᱜᱼᱟ ᱵᱟᱝ, ᱛᱤᱠᱤᱱ ᱵᱮᱞᱟ ᱫᱚ ᱛᱷᱚᱲᱟ ᱫᱩᱫᱽᱞᱩᱝ ᱫᱩᱫᱽᱞᱩᱝ ᱦᱚᱸ ᱟᱹᱭᱠᱟᱹᱜᱼᱟ᱾ ᱚᱱᱟᱜᱤᱧ ᱥᱳᱪ ᱫᱟ ᱱᱤᱛᱚᱜ, ᱵᱟᱝ ᱫᱚᱧ ᱜᱤᱛᱤᱡ ᱡᱤᱨᱟᱹᱣ ᱧᱚᱜ, ᱵᱟᱝ ᱫᱚ ᱠᱷᱮᱛ ᱥᱮᱫ ᱤᱧ ᱪᱟᱞᱟᱣ ᱦᱤᱡᱩᱜ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱵᱟᱭ ᱵᱟᱭ᱾